ᱤᱥᱥᱚᱨᱟᱜ ᱜᱮ ᱥᱟᱨᱦᱟᱣ ᱟᱨ ᱢᱚᱦᱤᱢᱟ ᱦᱩᱭᱩᱜ ᱛᱟᱭ᱾ ᱮᱱᱛᱮᱫ ᱛᱮᱦᱮᱧ ᱫᱷᱟᱹᱵᱤᱡ ᱟᱵᱚ ᱡᱚᱛᱚ ᱦᱚᱲ ᱱᱟᱯᱟᱭᱮ ᱫᱚᱦᱚ ᱟᱠᱟᱫ ᱵᱚᱱᱟ, ᱟᱭᱟᱜ ᱫᱟᱭᱟ ᱞᱟᱛᱟᱨ ᱨᱮᱭ ᱫᱚᱦᱚ ᱟᱠᱟᱫ ᱵᱚᱱᱟ᱾ ᱤᱧ ᱜᱮ ᱟᱯᱮ ᱨᱮᱱ ᱵᱚᱭᱦᱟ ᱯᱭᱟᱨᱮᱞᱟᱞ ᱢᱟᱨᱟᱱᱰᱤ, ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱠᱷᱚᱡ᱾ ᱛᱮᱦᱮᱧ ᱫᱚ ᱛᱤᱱᱟᱹᱜ ᱱᱚᱣᱟ ᱵᱷᱤᱰᱤᱭᱳ ᱯᱮ ᱧᱮᱞᱮᱫ ᱠᱟᱱ, ᱫᱤᱥᱚᱢ ᱨᱮᱭᱟᱜ ᱡᱟᱦᱟᱱ ᱠᱚᱱᱟ ᱠᱷᱚᱡ ᱜᱮ, ᱟᱯᱮ ᱡᱚᱛᱚ ᱠᱚ ᱟᱞᱮᱭᱟᱜ ᱱᱚᱣᱟ ᱟᱞᱯᱷᱟ ᱟᱨ ᱳᱢᱮᱜᱟ ᱴᱤᱢ ᱥᱮᱫ ᱠᱷᱚᱡ ᱤᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾ ᱛᱚᱵᱮ ᱛᱮᱦᱮᱧᱟᱜ ᱵᱷᱤᱰᱤᱭᱳ ᱨᱮᱵᱚᱱ ᱵᱟᱰᱟᱭᱟ ᱡᱮ ᱠᱤ ᱛᱮᱦᱮᱧ ᱟᱵᱚ ᱢᱟᱹᱥᱤᱦᱤ ᱵᱚᱭᱦᱟ ᱢᱤᱥᱨᱟ ᱠᱚ, ᱢᱟᱹᱥᱤᱦᱤ ᱵᱤᱥᱣᱟᱹᱥᱤ ᱠᱚ, ᱛᱮᱦᱮᱧ ᱛᱤᱱᱟᱹᱜ ᱫᱚ ᱯᱨᱚᱵᱷᱩ ᱡᱤᱥᱩ ᱢᱟᱹᱥᱤ ᱵᱚᱱ ᱯᱟᱸᱡᱟᱣ ᱠᱟᱫᱮ, ᱛᱮᱦᱮᱧ ᱥᱚᱥᱛᱚᱨ ᱨᱮᱭᱟᱜ, ᱢᱮᱛᱟᱜ ᱢᱮ, ᱵᱟᱭᱵᱮᱞ ᱨᱮᱭᱟᱜ ᱠᱟᱛᱷᱟ ᱠᱚ ᱞᱮᱠᱟ ᱵᱚᱱ ᱪᱟᱞᱟᱜ ᱠᱟᱱ, ᱥᱮ ᱡᱟᱣᱜᱮ ᱜᱤᱨᱡᱟᱹ ᱫᱮᱣᱟ ᱥᱮᱣᱟ ᱵᱚᱱ ᱪᱟᱞᱟᱜ ᱠᱟᱱ, ᱢᱮᱛᱟᱜ ᱢᱮ, ᱯᱨᱚᱵᱷᱩ ᱡᱤᱥᱩ ᱢᱟᱹᱥᱤ ᱵᱚᱱ ᱦᱚᱨᱚᱜ ᱠᱟᱫᱮᱭᱟ, ᱩᱱᱤ ᱵᱚᱱ ᱯᱟᱸᱡᱟᱣ ᱠᱟᱫᱮᱭᱟ, ᱩᱱᱤ ᱵᱚᱱ ᱟᱸᱜᱚᱪ ᱠᱟᱫᱮᱭᱟ ᱛᱮᱦᱮᱧ, ᱛᱚᱵᱮ ᱟᱵᱚ ᱠᱚᱫᱚ ᱛᱮᱦᱮᱧ ᱢᱤᱫᱴᱮᱱ ᱠᱷᱨᱤᱥᱴᱟᱱ ᱵᱚᱭᱦᱟ ᱢᱤᱥᱨᱟ ᱫᱚ ᱢᱩᱨᱛᱤ ᱥᱟᱢᱟᱝ ᱨᱮ ᱰᱚᱵᱚᱜ ᱡᱚᱦᱟᱨ ᱥᱮ ᱵᱟᱝ, ᱥᱮ ᱢᱩᱨᱛᱤ ᱥᱟᱢᱟᱝ ᱨᱮ ᱚᱠᱟ ᱠᱚ ᱥᱟᱢᱟᱝ ᱚᱜ ᱠᱟᱱ, ᱚᱱᱟ ᱠᱚ ᱡᱚᱢ ᱫᱟᱲᱮᱭᱟᱜᱼᱟ ᱥᱮ ᱵᱟᱝ, ᱥᱮ ᱢᱮᱛᱟᱜ ᱢᱮ ᱩᱱᱤ ᱰᱚᱵᱚᱜ ᱡᱚᱦᱟᱨ ᱫᱟᱲᱮᱣᱟᱭᱟ ᱥᱮ ᱵᱟᱝ, ᱚᱱᱟ ᱠᱚ ᱫᱮᱣᱟ ᱥᱮᱣᱟ ᱫᱚ ᱜᱟᱱᱚᱜ ᱥᱮ ᱵᱟᱝ, ᱱᱚᱣᱟ ᱵᱟᱵᱚᱛ ᱨᱮ ᱥᱚᱥᱛᱚᱨ ᱪᱮᱫ ᱮ ᱢᱮᱱᱫᱟ, ᱚᱱᱟ ᱵᱟᱵᱚᱛ ᱛᱮ ᱯᱩᱥᱴᱟᱹᱣ ᱛᱮ ᱛᱮᱦᱮᱧᱟᱜ ᱵᱷᱤᱰᱤᱭᱳ ᱨᱮᱧ ᱞᱟᱹᱭ ᱟᱵᱚᱱᱟ ᱥᱚᱥᱛᱚᱨ ᱪᱮᱫ ᱮ ᱢᱮᱱᱫᱟ᱾ ᱟᱫᱚᱧ ᱞᱟᱹᱭ ᱠᱮᱭᱟ, ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱨᱮ, ᱱᱚᱣᱟ ᱪᱮᱱᱮᱞ ᱨᱮ ᱯᱟᱹᱦᱤᱞ ᱫᱷᱟᱣ ᱟᱢ ᱱᱚᱣᱟ ᱵᱷᱤᱰᱤᱭᱳᱢ ᱧᱮᱞ ᱮᱫᱟ ᱟᱨ ᱵᱟᱢ ᱥᱟᱵᱥᱠᱨᱟᱭᱤᱵ ᱠᱟᱜ, ᱛᱚᱵᱮᱧ ᱢᱮᱱ ᱠᱮᱭᱟ ᱤᱥᱥᱚᱨᱟᱜ ᱠᱟᱛᱷᱟ ᱠᱚ ᱧᱟᱢ ᱞᱟᱹᱜᱤᱫ ᱥᱮ ᱤᱥᱥᱚᱨᱟᱜ ᱠᱟᱛᱷᱟ ᱨᱮ ᱛᱮᱦᱮᱧ ᱡᱚᱲᱟᱣ ᱞᱮᱱᱠᱷᱟᱡ ᱟᱹᱰᱤ ᱢᱤᱫᱴᱮᱱ ᱟᱢᱟᱜ ᱡᱤᱭᱚᱱ ᱟᱨ ᱤᱥᱥᱚᱨ ᱛᱟᱞᱟᱨᱮ, ᱟᱢ ᱟᱨ ᱤᱥᱥᱚᱨ ᱛᱟᱞᱟᱨᱮ ᱢᱤᱫᱴᱮᱱ ᱟᱹᱰᱤ ᱢᱟᱨᱟᱝ ᱥᱚᱢᱵᱚᱱᱫᱷ ᱵᱮᱱᱟᱜ ᱠᱟᱱᱟ ᱟᱨ ᱢᱤᱫᱴᱮᱱ ᱡᱚᱲᱟᱣ ᱢᱤᱫᱚᱜ ᱠᱟᱱᱟ ᱵᱮᱱ᱾ ᱟᱨ ᱟᱢᱟᱜ ᱡᱤᱭᱚᱱ ᱨᱮᱭᱟᱜ ᱨᱮᱸᱜᱮᱡ, ᱟᱢᱟᱜ ᱡᱤᱭᱚᱱ ᱨᱮᱭᱟᱜ ᱢᱩᱥᱠᱤᱞᱟᱜ ᱠᱚ ᱤᱥᱥᱚᱨ ᱫᱚ ᱡᱚᱛᱚᱭ ᱵᱟᱰᱟᱭᱮᱫᱟ, ᱪᱮᱫᱟᱜ ᱛᱮ ᱩᱱᱤᱭᱟᱜ ᱠᱟᱛᱷᱟ ᱠᱚ ᱛᱩᱞᱩᱡ ᱟᱢ ᱡᱚᱲᱟᱣ ᱟᱠᱟᱱᱮᱢ ᱛᱟᱦᱮᱱ ᱠᱟᱱᱟ᱾ ᱟᱫᱚ ᱤᱥᱥᱚᱨᱟᱜ ᱠᱟᱛᱷᱟ ᱠᱚ ᱟᱨᱦᱚᱸ ᱵᱟᱰᱟᱭ ᱞᱟᱹᱜᱤᱫ ᱢᱟ ᱱᱚᱣᱟ ᱴᱤᱢ ᱥᱟᱵᱥᱠᱨᱟᱭᱤᱵ ᱠᱟᱜ ᱢᱮ, ᱡᱮᱢᱚᱱ ᱡᱟᱣᱜᱮ ᱤᱥᱥᱚᱨᱟᱜ ᱠᱟᱛᱷᱟ ᱠᱚᱢ ᱧᱟᱢ᱾ ᱟᱨᱤᱧ ᱵᱟᱰᱟᱭ ᱦᱚᱪᱚ ᱯᱮᱭᱟ, ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱠᱷᱚᱡ ᱡᱟᱣᱜᱮ ᱟᱞᱮ ᱞᱮ ᱠᱚᱭ ᱡᱚᱝ ᱫᱟ ᱡᱮ ᱠᱤ ᱟᱯᱮ ᱢᱤᱢᱤᱫ ᱵᱤᱥᱣᱟᱹᱥᱤ ᱵᱚᱭᱦᱟ ᱢᱤᱥᱨᱟ ᱠᱚ, ᱪᱟᱦᱮ ᱫᱚ ᱟᱢ ᱡᱟᱦᱟᱱ ᱫᱤᱥᱚᱢ ᱨᱮᱭᱟᱜ ᱡᱟᱦᱟᱱ ᱠᱚᱱᱟ ᱨᱮᱜᱮ ᱢᱮᱱᱟᱢ, ᱡᱟᱦᱟᱸ ᱞᱮᱠᱟᱱ ᱚᱵᱚᱥᱛᱟ ᱨᱮᱜᱮ ᱢᱮᱱᱟᱢ, ᱟᱯᱮ ᱤᱥᱥᱚᱨ ᱡᱚᱛᱚ ᱜᱚᱲᱚ ᱟᱨᱮ ᱵᱷᱚᱨ ᱯᱮ ᱟᱨᱮ ᱟᱹᱭᱩᱨ ᱯᱮ ᱟᱨ ᱟᱭᱟᱜ ᱫᱟᱭᱟ ᱞᱟᱛᱟᱨ ᱨᱮ ᱫᱚᱦᱚ ᱯᱮ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱫᱚ ᱞᱟᱦᱟ ᱥᱮᱫ ᱵᱚᱱ ᱧᱮᱞᱟ ᱥᱮᱵᱚᱱ ᱵᱟᱰᱟᱭᱟ ᱤᱥᱥᱚᱨᱟᱜ ᱠᱟᱛᱷᱟ᱾ ᱥᱟᱹᱨᱤᱜᱮ ᱱᱚᱣᱟ ᱫᱤᱥᱚᱢ ᱨᱮ, ᱥᱟᱹᱨᱤᱜᱮ ᱛᱮᱦᱮᱧᱟᱜ ᱱᱚᱣᱟ ᱥᱚᱢᱚᱭ ᱟᱨ ᱚᱠᱛᱮ ᱨᱮ ᱫᱷᱟᱹᱨᱛᱤ ᱛᱟᱲᱟᱢ ᱴᱩᱰᱟᱹᱝ ᱨᱮ ᱟᱹᱰᱤ ᱰᱷᱮᱨ ᱢᱟᱹᱥᱤᱦᱤ ᱵᱚᱭᱦᱟ ᱢᱤᱥᱨᱟ ᱢᱮᱱᱟᱜ ᱠᱚᱣᱟ, ᱚᱠᱚᱭ ᱫᱚ ᱯᱟᱲᱦᱟᱜ ᱚᱵᱚᱥᱛᱟ ᱨᱮ ᱢᱮᱱᱟᱭᱟ, ᱚᱠᱚᱭ ᱫᱚ ᱜᱷᱟᱨᱚᱸᱡᱽ ᱨᱮᱭᱟᱜ ᱠᱟᱹᱢᱤ ᱨᱮ ᱢᱮᱱᱟᱭᱟ, ᱚᱠᱚᱭ ᱫᱚ ᱞᱟᱹᱴᱩ ᱤᱱᱥᱴᱤᱴᱤᱭᱩᱴ ᱨᱮ ᱯᱟᱲᱦᱟᱜ ᱠᱟᱱᱟ, ᱚᱠᱚᱭ ᱫᱚᱭ ᱱᱚᱠᱨᱤ ᱠᱟᱱᱟ᱾ ᱟᱫᱚ ᱚᱱᱠᱟᱱ ᱴᱷᱟᱹᱭ ᱨᱮ ᱟᱠᱚᱨᱮᱱ ᱜᱟᱛᱮ ᱠᱚ ᱮᱴᱟᱜ ᱫᱷᱚᱨᱚᱢ ᱟᱨ ᱮᱴᱟᱜ ᱡᱟᱹᱛ ᱨᱮᱱ ᱠᱚᱠᱚ ᱛᱟᱦᱮᱱ ᱠᱟᱱᱟ᱾ ᱟᱫᱚ ᱩᱱᱠᱩ ᱫᱚ ᱚᱱᱟ ᱢᱩᱨᱛᱤ ᱥᱟᱢᱟᱝ ᱨᱮᱠᱚ ᱜᱩᱱ ᱢᱟᱱᱟᱣ ᱰᱚᱵᱚᱜ ᱡᱚᱦᱟᱨ ᱜᱮᱭᱟ᱾ ᱢᱮᱛᱟᱜ ᱢᱮ ᱢᱩᱨᱛᱤ ᱠᱚ ᱰᱚᱵᱚᱜ ᱥᱟᱨᱦᱟᱣᱟᱜ ᱜᱮᱭᱟ᱾ ᱚᱸᱰᱮ ᱰᱚᱵᱚᱜ ᱡᱚᱦᱟᱨ ᱠᱚ ᱪᱟᱞᱟᱜᱼᱟ, ᱚᱸᱰᱮ ᱠᱚ ᱢᱟᱱᱚᱛᱟ᱾ ᱟᱫᱚ ᱩᱱᱠᱩ ᱠᱚ ᱥᱚᱸᱜᱮ ᱛᱮᱦᱮᱧ ᱟᱵᱚᱨᱮᱱ ᱢᱟᱹᱥᱤ ᱵᱚᱭᱦᱟ ᱢᱤᱥᱨᱟ ᱠᱚᱦᱚᱸ ᱠᱚ ᱜᱟᱛᱮᱜ ᱠᱟᱱᱟ᱾ ᱱᱚᱝᱠᱟ ᱫᱚ ᱵᱟᱝ ᱠᱟᱱᱟ ᱮᱠᱮᱱ ᱵᱟᱠᱚ ᱜᱟᱛᱮᱜ ᱠᱟᱱᱟ, ᱜᱟᱛᱮᱜ ᱠᱟᱱᱟ ᱠᱚ᱾ ᱛᱮᱦᱮᱧ ᱵᱚᱱ ᱧᱮᱞ ᱞᱮᱠᱚ ᱠᱷᱟᱱ ᱟᱭᱢᱟ ᱩᱛᱟᱹᱨ ᱱᱚᱝᱠᱟ ᱢᱮᱱᱟᱜ ᱠᱚᱣᱟ ᱡᱮ ᱠᱤ ᱮᱴᱟᱜ ᱡᱟᱹᱛ ᱨᱮᱱ ᱥᱮ ᱮᱴᱟᱜ ᱫᱷᱚᱨᱚᱢ ᱨᱮᱱ ᱥᱮ ᱚᱠᱚᱭ ᱢᱩᱨᱛᱤ ᱥᱟᱢᱟᱝ ᱨᱮᱠᱚ ᱰᱚᱵᱚᱜ ᱡᱚᱦᱟᱨ ᱫᱟ, ᱩᱱᱠᱩ ᱠᱚ ᱛᱩᱞᱩᱡ ᱠᱚ ᱜᱟᱛᱮᱜ ᱠᱟᱱ ᱜᱮᱭᱟ᱾ ᱟᱫᱚ ᱛᱮᱦᱮᱧ ᱱᱩᱠᱩ ᱟᱵᱚᱨᱮᱱ ᱢᱟᱹᱥᱤ ᱵᱚᱭᱦᱟ ᱢᱤᱥᱨᱟ ᱦᱚᱸ ᱩᱱᱠᱩ ᱛᱩᱞᱩᱡ ᱥᱮᱱ ᱠᱟᱛᱮ ᱛᱚ ᱢᱩᱨᱛᱤ ᱥᱟᱢᱟᱝ ᱨᱮᱠᱚ ᱜᱩᱱ ᱢᱟᱱᱟᱣ ᱰᱚᱵᱚᱜ ᱡᱚᱦᱟᱨ ᱫᱟ᱾ ᱛᱚᱵᱮ ᱱᱚᱣᱟ ᱞᱟᱹᱜᱤᱫ ᱛᱮᱦᱮᱧ ᱟᱹᱰᱤ ᱢᱟᱨᱟᱝ ᱟᱸᱥ ᱠᱟᱛᱮ ᱛᱮᱦᱮᱧ ᱱᱚᱣᱟ ᱤᱥᱥᱚᱨ ᱵᱚᱱ ᱯᱟᱸᱡᱟᱣ ᱠᱟᱫᱮᱭᱟ ᱥᱮ ᱤᱥᱥᱚᱨᱟᱜ ᱠᱟᱛᱷᱟ ᱵᱚᱱ ᱟᱯᱱᱟᱨ ᱫᱟ᱾ ᱛᱮᱦᱮᱧ ᱪᱮᱫ ᱟᱸᱥ ᱞᱟᱹᱜᱤᱫ? ᱱᱚᱣᱟ ᱜᱮ ᱟᱸᱥ ᱢᱮᱱᱟᱜᱼᱟ, ᱢᱤᱫᱴᱮᱱ ᱢᱟᱨᱟᱝ ᱟᱸᱥ ᱫᱚ ᱡᱮ ᱠᱤ ᱡᱟᱭᱡᱩᱜᱽ ᱡᱤᱭᱚᱱ ᱧᱟᱢᱚᱜ, ᱡᱮᱢᱚᱱ ᱵᱟᱧᱪᱟᱣ ᱨᱮᱭᱟᱜ ᱡᱤᱭᱚᱱ ᱧᱟᱢᱚᱜ, ᱡᱮᱢᱚᱱ ᱱᱚᱣᱟ ᱡᱤᱭᱚᱱ ᱨᱮ ᱡᱟᱦᱟᱱ ᱢᱩᱥᱠᱤᱞ ᱟᱞᱚ ᱦᱤᱡᱩᱜ, ᱟᱨ ᱢᱤᱫᱴᱮᱱ ᱱᱚᱣᱟ ᱫᱷᱟᱹᱨᱛᱤ ᱵᱟᱹᱜᱤᱭᱟᱜ ᱛᱟᱭᱚᱢ ᱥᱮᱨᱢᱟ ᱨᱟᱡᱽ ᱨᱮ ᱢᱤᱫᱴᱮᱱ ᱡᱟᱭᱡᱩᱜᱽ ᱡᱤᱭᱚᱱ ᱧᱟᱢᱚᱜ᱾ ᱱᱚᱣᱟ ᱜᱮᱛᱚ ᱢᱟᱨᱟᱝ ᱟᱸᱥ ᱫᱚ ᱛᱮᱦᱮᱧ᱾ ᱟᱫᱚ ᱛᱮᱦᱮᱧ ᱟᱭᱢᱟ ᱩᱛᱟᱹᱨ ᱛᱮᱦᱮᱧ ᱢᱟᱹᱥᱤ ᱵᱚᱭᱦᱟ ᱢᱤᱥᱨᱟ ᱠᱚ ᱵᱷᱟᱴᱠᱟᱣ ᱠᱟᱱᱟ᱾ ᱦᱟᱹᱱᱤ ᱟᱡᱨᱮᱱ ᱜᱟᱛᱮ ᱦᱟᱸᱰᱮ ᱟᱹᱭᱩᱨ ᱤᱫᱤ ᱠᱟᱫᱮᱭᱟ ᱟᱨ ᱚᱸᱰᱮ ᱡᱟᱦᱟᱱᱟᱜ ᱯᱩᱡᱟᱹ ᱦᱩᱭᱩᱜ ᱠᱟᱱᱟ ᱟᱨ ᱚᱸᱰᱮ ᱢᱩᱨᱛᱤ ᱥᱟᱢᱟᱝ ᱨᱮ ᱜᱩᱱ ᱢᱟᱱᱟᱣ ᱰᱚᱵᱚᱜ ᱡᱚᱦᱟᱨᱟ᱾ ᱩᱱᱤᱭ ᱰᱚᱵᱚᱜ ᱫᱟ, ᱱᱩᱭ ᱦᱚᱸᱭ ᱰᱚᱵᱚᱜᱟ᱾ ᱩᱱᱤ ᱚᱸᱰᱮ ᱪᱮᱫ ᱮ ᱡᱚᱢ ᱫᱟ, ᱱᱩᱭ ᱦᱚᱸ ᱚᱸᱰᱮᱭ ᱡᱚᱢ ᱫᱟ᱾ ᱚᱱᱠᱟ ᱛᱮᱦᱮᱧ ᱟᱵᱚᱨᱮᱱ ᱟᱭᱢᱟ ᱩᱛᱟᱹᱨ ᱡᱩᱣᱟᱹᱱ ᱠᱚᱲᱟ ᱠᱩᱲᱤ ᱠᱚ ᱥᱮ ᱠᱚᱞᱮᱡᱽ ᱨᱮ ᱯᱟᱲᱦᱟᱜ ᱠᱟᱱᱟ ᱥᱮ ᱤᱱᱥᱴᱤᱴᱤᱭᱩᱴ ᱨᱮ ᱯᱟᱲᱦᱟᱜ ᱠᱟᱱᱟ ᱥᱮ ᱡᱟᱦᱟᱱ ᱢᱟᱨᱟᱝ ᱥᱚᱝᱥᱛᱷᱟᱱ ᱨᱮ ᱛᱮᱦᱮᱧ ᱮ ᱯᱟᱲᱦᱟᱜ ᱠᱟᱱᱟ, ᱟᱫᱚ ᱩᱱᱠᱩ ᱠᱚᱣᱟᱜ ᱟᱹᱭᱩᱨ ᱞᱮᱠᱟ ᱛᱮᱠᱚ ᱪᱟᱞᱟᱜ ᱠᱟᱱᱟ᱾ ᱛᱚᱵᱮ ᱛᱮᱦᱮᱧ ᱥᱚᱥᱛᱚᱨ ᱯᱩᱥᱴᱟᱹᱣ ᱛᱮ ᱪᱮᱫ ᱮ ᱢᱮᱱᱫᱟ, ᱱᱚᱣᱟ ᱵᱟᱵᱚᱛ ᱨᱮ ᱫᱮᱞᱟ ᱵᱚᱱ ᱟᱸᱡᱚᱢᱟ᱾ ᱟᱫᱚ ᱵᱟᱭᱵᱮᱞ ᱨᱮᱭᱟᱜ ᱢᱤᱫᱴᱮᱡ ᱯᱟᱴ ᱵᱚᱱ ᱯᱟᱲᱦᱟᱣᱟ ᱟᱨ ᱚᱱᱟ ᱫᱚᱵᱚᱱ ᱧᱟᱢᱟ ᱠᱚᱨᱤᱱᱛᱷᱤ ᱠᱚ ᱞᱟᱹᱜᱤᱫ ᱯᱟᱹᱣᱩᱞ ᱟᱯᱚᱥᱛᱚᱞᱟᱜ ᱯᱟᱹᱦᱤᱞ ᱪᱤᱴᱷᱤ 10 ᱦᱟᱹᱴᱤᱧ, ᱯᱟᱲᱦᱟᱣ ᱛᱮᱫ ᱫᱚ 14 ᱠᱟᱹᱞᱤ᱾ ᱚᱸᱰᱮ ᱱᱚᱝᱠᱟ ᱚᱞ ᱟᱠᱟᱱᱟ, ᱚᱱᱟ ᱤᱭᱟᱹᱛᱮ ᱮ ᱤᱧᱨᱮᱱ ᱫᱩᱞᱟᱹᱲᱤᱭᱟᱹ ᱠᱚ, ᱵᱚᱸᱜᱟ ᱥᱮᱣᱟ ᱠᱷᱚᱱ ᱧᱤᱨ ᱡᱚᱝ ᱯᱮ᱾ ᱱᱚᱰᱮ ᱯᱩᱥᱴᱟᱹᱣ ᱛᱮᱭ ᱢᱮᱱᱫᱟ, ᱥᱟᱯᱷᱟ ᱥᱟᱹᱯᱷᱤ ᱱᱚᱰᱮᱭ ᱢᱮᱱᱫᱟ, ᱢᱮᱱᱫᱟᱭ, ᱚᱱᱟ ᱤᱭᱟᱹᱛᱮ ᱮ ᱤᱧᱨᱮᱱ ᱫᱩᱞᱟᱹᱲᱤᱭᱟᱹ ᱠᱚ᱾ ᱱᱚᱰᱮ ᱤᱥᱥᱚᱨ ᱪᱮᱫ ᱞᱮᱠᱟᱭ ᱦᱚᱦᱚ ᱟᱵᱚᱱ ᱠᱟᱱᱟ? ᱮ ᱤᱧᱨᱮᱱ ᱫᱩᱞᱟᱹᱲᱤᱭᱟᱹ ᱠᱚ, ᱟᱹᱰᱤ ᱫᱟᱭᱟ ᱟᱨ ᱟᱹᱰᱤ ᱢᱚᱡᱽ ᱢᱤᱫᱴᱮᱱ ᱢᱚᱛᱞᱚᱵ ᱟᱵᱚ ᱛᱩᱞᱩᱡ ᱮ ᱫᱚᱦᱚ ᱠᱟᱜᱼᱟ᱾ ᱢᱮᱱᱫᱟᱭ, ᱮ ᱤᱧ ᱨᱮᱱ ᱫᱩᱞᱟᱹᱲᱤᱭᱟᱹ ᱠᱚ, ᱵᱚᱸᱜᱟ ᱥᱮᱣᱟ ᱠᱷᱚᱡ, ᱢᱮᱛᱟᱜ ᱢᱮ, ᱚᱱᱮ ᱜᱚᱲᱦᱚᱱ ᱢᱩᱴᱷᱟᱹᱱ ᱠᱚ ᱵᱮᱱᱟᱣᱮᱫ ᱠᱟᱱ, ᱩᱱᱠᱩ ᱥᱮᱣᱟ ᱫᱮᱣᱟ ᱠᱷᱚᱡ, ᱚᱠᱚᱭ ᱟᱢᱨᱮᱱ ᱤᱥᱥᱚᱨᱮ ᱵᱟᱝ ᱠᱟᱱ, ᱚᱠᱚᱭ ᱛᱤᱦᱤᱧ ᱟᱢ ᱵᱟᱭ ᱥᱤᱨᱡᱟᱹᱣ ᱟᱠᱟᱫ ᱢᱮ, ᱚᱠᱚᱭ ᱛᱤᱦᱤᱧ ᱟᱢ ᱥᱟᱦᱮᱫ ᱵᱟᱭ ᱮᱢ ᱠᱟᱣᱟᱫ ᱢᱮ, ᱚᱠᱚᱭ ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱥᱩᱞᱩᱠ ᱵᱟᱭ ᱮᱢ ᱫᱟᱲᱮᱭᱟᱢ, ᱢᱮᱱᱫᱟᱭ, ᱚᱱᱠᱟᱱᱤᱡ ᱥᱮᱣᱟ ᱫᱮᱣᱟ ᱠᱷᱚᱡ ᱫᱚ ᱛᱤᱦᱤᱧ ᱟᱢ ᱧᱤᱨ ᱡᱚᱝ ᱢᱮ᱾ ᱟᱫᱚ ᱱᱚᱰᱮ ᱯᱩᱥᱴᱟᱹᱣ ᱛᱮ ᱛᱤᱦᱤᱧ ᱞᱟᱹᱭᱚᱜᱚᱜ ᱠᱟᱱᱟ᱾ ᱟᱫᱚ ᱛᱤᱦᱤᱧ ᱢᱤᱫᱴᱮᱱ ᱦᱩᱫᱤᱥ ᱦᱩᱭ ᱞᱮᱱᱠᱷᱟᱡ, ᱛᱤᱦᱤᱧ ᱟᱵᱚ ᱢᱟᱱᱣᱟ ᱫᱚ ᱚᱠᱚᱭ ᱥᱤᱨᱡᱟᱹᱣ ᱠᱟᱜ ᱵᱚᱱᱟ? ᱥᱤᱥᱤᱨᱡᱟᱹᱣ ᱤᱥᱥᱚᱨ ᱟᱵᱚ ᱥᱟᱦᱮᱫ ᱮᱢ ᱠᱟᱜ ᱵᱚᱱᱟ, ᱟᱵᱚ ᱦᱩᱫᱤᱥ ᱮᱢ ᱠᱟᱜ ᱵᱚᱱᱟ, ᱟᱵᱚ ᱱᱚᱣᱟ ᱦᱚᱲᱢᱚ ᱦᱟᱹᱴᱤᱧ ᱢᱚᱡᱽ ᱜᱮ ᱢᱩᱴᱷᱟᱹᱱ ᱮ ᱮᱢ ᱠᱟᱜ ᱵᱚᱱᱟ᱾ ᱟᱨ ᱛᱤᱦᱤᱧ ᱢᱤᱢᱤᱫ ᱡᱤᱱᱤᱥ ᱵᱩᱜᱤ ᱟᱨ ᱵᱟᱹᱲᱤᱡ ᱦᱩᱫᱤᱥ ᱨᱮᱭᱟᱜ ᱫᱟᱲᱮ ᱮᱢ ᱠᱟᱜ ᱵᱚᱱᱟ᱾ ᱟᱫᱚ ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱭᱢᱟ ᱨᱚᱠᱚᱢᱟᱜ ᱵᱚᱱ ᱠᱟᱹᱢᱤᱭᱮᱫᱟ, ᱡᱚᱛᱚ ᱠᱟᱹᱢᱤ ᱨᱮᱭᱟᱜ ᱢᱤᱫᱴᱮᱱ ᱫᱟᱲᱮ ᱥᱚᱠᱛᱤ ᱮᱢ ᱠᱟᱜ ᱵᱚᱱᱟ᱾ ᱟᱨ ᱛᱤᱦᱤᱧ ᱪᱮᱫ ᱞᱮᱠᱟᱛᱮ ᱱᱚᱣᱟ ᱫᱷᱟᱹᱨᱛᱤ ᱛᱟᱲᱟᱢ ᱴᱩᱰᱟᱹᱝ ᱦᱩᱭᱩᱜᱼᱟ, ᱫᱤᱱᱟᱹᱢ ᱫᱤᱱ ᱢᱤᱫᱴᱮᱱ ᱱᱟᱣᱟ ᱵᱷᱚᱨ ᱟᱨ ᱢᱤᱫᱴᱮᱱ ᱱᱟᱣᱟ ᱥᱟᱹᱦᱟᱹᱭ ᱟᱵᱚᱣᱟᱜ ᱡᱤᱭᱚᱱ ᱨᱮ, ᱟᱵᱚᱣᱟᱜ ᱜᱷᱟᱨᱚᱸᱡᱽ ᱨᱮ ᱮᱢᱚᱜ ᱠᱟᱱᱟ᱾ ᱚᱱᱟ ᱤᱭᱟᱹ ᱛᱮᱜᱮ ᱛᱮᱦᱮᱧ ᱟᱢᱮᱢ ᱦᱩᱫᱤᱥ ᱫᱟᱲᱮᱭᱟᱜ ᱠᱟᱱᱟ, ᱱᱚᱣᱟ ᱚᱲᱟᱜ ᱨᱮ ᱪᱮᱫ ᱠᱚᱧ ᱠᱟᱹᱢᱤᱭᱟ, ᱪᱮᱫ ᱤᱧ ᱪᱤᱠᱟᱹᱭᱟ, ᱱᱚᱣᱟ ᱟᱢ ᱯᱩᱥᱴᱟᱹᱣ ᱛᱮᱢ ᱦᱩᱫᱤᱥ ᱫᱟᱲᱮᱭᱟᱜ ᱠᱟᱱᱟ᱾ ᱟᱫᱚ ᱩᱱᱤ ᱥᱤᱥᱤᱨᱡᱟᱹᱣᱤᱡ ᱤᱥᱥᱚᱨ ᱪᱷᱟᱰᱟ ᱮᱴᱟᱜ ᱫᱚ ᱟᱞᱚᱢ ᱰᱚᱵᱚᱜ ᱡᱚᱦᱟᱨᱮᱭᱟ᱾ ᱟᱫᱚ ᱱᱚᱰᱮᱭ ᱢᱮᱱᱮᱫ ᱠᱟᱱ, ᱢᱮᱱᱫᱟ, ᱚᱱᱟ ᱠᱷᱚᱡ ᱧᱤᱨ ᱡᱚᱝ ᱯᱮ᱾ ᱢᱮᱱᱫᱟᱭ, ᱵᱚᱸᱜᱟ ᱥᱮᱣᱟ ᱠᱷᱚᱡ ᱧᱤᱨ ᱡᱚᱝ ᱯᱮ᱾ ᱟᱫᱚ ᱪᱮᱫᱟᱜ ᱵᱚᱱ ᱧᱤᱨ ᱡᱚᱝᱟ? ᱪᱮᱫ ᱤᱭᱟᱹ ᱛᱮᱵᱚᱱ ᱧᱤᱨ ᱡᱚᱝᱟ? ᱱᱚᱣᱟ ᱵᱟᱵᱚᱫ ᱨᱮ ᱛᱮᱦᱮᱧ ᱫᱮᱞᱟ ᱟᱨᱦᱚᱸ ᱥᱩᱥᱛᱚᱨ ᱠᱷᱚᱡ ᱜᱮ ᱢᱤᱫᱴᱮᱱ ᱯᱩᱥᱴᱟᱹᱣ ᱛᱮ ᱯᱟᱴ ᱵᱚᱱ ᱟᱸᱡᱚᱢᱟ᱾ ᱵᱟᱵᱚᱫ ᱨᱮ ᱱᱚᱝᱠᱟ ᱚᱞ ᱟᱠᱟᱱᱟ, ᱧᱟᱢ ᱵᱚᱱ ᱥᱮᱨᱮᱧ ᱠᱚ ᱯᱩᱛᱷᱤ 115 ᱦᱟᱹᱴᱤᱧ, ᱯᱟᱲᱦᱟᱣ ᱛᱮᱫ ᱫᱚ 5 ᱠᱟᱹᱞᱤ᱾ ᱚᱸᱰᱮ ᱱᱚᱝᱠᱟ ᱚᱞ ᱟᱠᱟᱱᱟ, ᱢᱚᱪᱟ ᱢᱮᱱᱟᱜ ᱛᱟᱠᱚᱣᱟ ᱢᱮᱱᱠᱷᱟᱱ ᱵᱟᱠᱚ ᱨᱚᱲᱟ, ᱢᱮᱫ ᱢᱮᱱᱟᱜ ᱛᱟᱠᱚᱣᱟ ᱢᱮᱱᱠᱷᱟᱱ ᱵᱟᱠᱚ ᱧᱮᱧᱮᱞᱟ, ᱞᱩᱛᱩᱨ ᱢᱮᱱᱟᱜ ᱛᱟᱠᱚᱣᱟ ᱢᱮᱱᱠᱷᱟᱱ ᱵᱟᱠᱚ ᱟᱸᱡᱚᱢᱟ, ᱢᱩ ᱢᱮᱱᱟᱜ ᱛᱟᱠᱚᱣᱟ ᱢᱮᱱᱠᱷᱟᱱ ᱵᱟᱠᱚ ᱵᱟᱵᱟᱥᱟ, ᱛᱤ ᱢᱮᱱᱟᱜ ᱛᱟᱠᱚᱣᱟ ᱢᱮᱱᱠᱷᱟᱱ ᱵᱟᱠᱚ ᱟᱴᱠᱟᱨᱟ, ᱡᱟᱸᱜᱟ ᱢᱮᱱᱟᱜ ᱛᱟᱠᱚᱣᱟ ᱢᱮᱱᱠᱷᱟᱱ ᱵᱟᱠᱚ ᱛᱟᱲᱟᱢᱟ᱾ ᱱᱚᱝᱠᱟ ᱱᱚᱝᱠᱟ ᱥᱩᱥᱛᱚᱨᱮ ᱢᱮᱱᱫᱟ, ᱩᱱᱤᱭᱟᱜ ᱫᱚ ᱢᱮᱫ ᱢᱮᱱᱟᱜᱼᱟ, ᱢᱮᱱᱠᱷᱟᱱ ᱚᱱᱟ ᱢᱮᱫ ᱛᱮ ᱵᱟᱭ ᱧᱮᱧᱮᱞᱟ᱾ ᱟᱫᱚ ᱛᱮᱦᱮᱧ ᱪᱮᱫᱟᱜ ᱵᱟᱝ ᱫᱮᱣᱟ ᱥᱮᱣᱟ ᱦᱩᱭᱩᱜᱼᱟ? ᱪᱮᱫ ᱨᱤᱡᱚᱱ ᱢᱮᱱᱟᱜᱼᱟ, ᱪᱮᱫ ᱠᱟᱨᱚᱱ ᱢᱮᱱᱟᱜᱼᱟ ᱡᱮ ᱠᱤ ᱢᱤᱫᱴᱮᱱ ᱢᱩᱨᱛᱤ ᱵᱟᱝ ᱫᱮᱣᱟ ᱥᱮᱣᱟ ᱦᱩᱭᱩᱜᱼᱟ? ᱪᱮᱫᱟᱜ? ᱥᱚᱥᱛᱚᱨ ᱪᱮᱫ ᱮ ᱢᱮᱱᱫᱟ? ᱧᱟᱢ ᱟᱵᱚᱱ ᱥᱮᱨᱮᱧ ᱠᱚ ᱯᱩᱛᱷᱤ ᱟᱨ 115 ᱦᱟᱹᱴᱤᱧ, ᱯᱟᱲᱦᱟᱣ ᱛᱮᱫ ᱫᱚ 5 ᱠᱟᱹᱞᱤ ᱠᱷᱚᱡ ᱵᱚᱱ ᱯᱟᱲᱦᱟᱣᱟ᱾ ᱚᱸᱰᱮ ᱚᱞ ᱠᱟᱱᱟ, ᱢᱚᱪᱟ ᱢᱮᱱᱟᱜ ᱛᱟᱠᱚᱣᱟ ᱢᱮᱱᱠᱷᱟᱱ ᱵᱟᱠᱚ ᱨᱚᱲᱟ, ᱢᱮᱫ ᱢᱮᱱᱟᱜ ᱛᱟᱠᱚᱣᱟ ᱢᱮᱱᱠᱷᱟᱱ ᱵᱟᱠᱚ ᱧᱮᱧᱮᱞᱟ, ᱞᱩᱛᱩᱨ ᱢᱮᱱᱟᱜ ᱛᱟᱠᱚᱣᱟ ᱢᱮᱱᱠᱷᱟᱱ ᱵᱟᱠᱚ ᱟᱸᱡᱚᱢᱟ, ᱢᱩ ᱢᱮᱱᱟᱜ ᱛᱟᱠᱚᱣᱟ ᱢᱮᱱᱠᱷᱟᱱ ᱵᱟᱠᱚ ᱵᱟᱵᱟᱥᱟ, ᱛᱤ ᱢᱮᱱᱟᱜ ᱛᱟᱠᱚᱣᱟ ᱢᱮᱱᱠᱷᱟᱱ ᱵᱟᱠᱚ ᱟᱴᱠᱟᱨᱟ, ᱡᱟᱸᱜᱟ ᱢᱮᱱᱟᱜ ᱛᱟᱠᱚᱣᱟ ᱢᱮᱱᱠᱷᱟᱱ ᱵᱟᱠᱚ ᱛᱟᱲᱟᱢᱟ᱾ ᱛᱚᱵᱮ ᱥᱟᱹᱨᱤᱜᱮ ᱱᱚᱣᱟ ᱵᱟᱵᱚᱛ ᱨᱮ ᱦᱩᱫᱤᱥ ᱟᱨ ᱜᱟᱱᱰᱚᱱ ᱞᱮᱠᱷᱟᱡ, ᱛᱤ ᱢᱮᱱᱟᱜ ᱛᱟᱠᱚᱣᱟ ᱢᱮᱱᱠᱷᱟᱱ ᱚᱱᱟ ᱵᱟᱭ ᱡᱚᱴᱮᱫ ᱫᱟᱲᱮᱭᱟᱜᱼᱟ, ᱟᱢ ᱵᱟᱭ ᱡᱚᱴᱮᱫ ᱫᱟᱲᱮᱭᱟᱢᱟ, ᱡᱟᱦᱟᱱᱟᱜ ᱵᱟᱭ ᱡᱚᱴᱮᱫ ᱫᱟᱲᱮᱭᱟᱜᱼᱟ᱾ ᱢᱩ ᱢᱮᱱᱟᱜᱼᱟ ᱢᱮᱱᱠᱷᱟᱱ ᱵᱟᱭ ᱥᱟᱦᱮᱫ ᱫᱟ, ᱥᱮ ᱡᱟᱦᱟᱱᱟᱜ ᱵᱟᱭ ᱟᱴᱠᱟᱨ ᱫᱟᱲᱮᱭᱟᱜᱼᱟ᱾ ᱢᱮᱫ ᱢᱮᱱᱟᱜᱼᱟ, ᱵᱟᱭ ᱧᱮᱧᱮᱞ ᱠᱟᱱᱟ᱾ ᱞᱩᱛᱩᱨ ᱢᱮᱱᱟᱜᱼᱟ, ᱟᱢ ᱪᱮᱫ ᱮᱢ ᱢᱮᱱ ᱛᱷᱟᱠᱟᱜᱼᱟ, ᱟᱫᱚ ᱟᱹᱰᱤ ᱟᱸᱥ ᱠᱟᱛᱮ, ᱟᱹᱰᱤ ᱵᱷᱚᱨᱥᱟ ᱠᱟᱛᱮ ᱩᱱᱤ ᱥᱟᱢᱟᱝ ᱨᱮ ᱟᱢᱮᱢ ᱪᱟᱞᱟᱣ ᱠᱟᱱᱟ, ᱢᱮᱛᱟᱣᱟᱭ ᱠᱟᱱᱟ, ᱤᱧᱟᱹᱜ ᱡᱤᱭᱚᱱ ᱨᱮ ᱢᱟ ᱱᱚᱣᱟ ᱢᱩᱥᱠᱤᱞ, ᱱᱚᱣᱟ ᱫᱩᱠ, ᱱᱚᱣᱟ ᱛᱟᱠᱞᱤᱯ, ᱱᱚᱣᱟ ᱠᱚᱥᱴᱚ ᱠᱷᱚᱡ ᱤᱧ ᱵᱟᱧᱪᱟᱣ ᱠᱟᱹᱧ ᱢᱮ᱾ ᱟᱫᱚ ᱩᱱᱤ ᱢᱟ ᱟᱸᱡᱚᱢ ᱜᱮ ᱵᱟᱭ ᱟᱸᱡᱚᱢ ᱠᱟᱜ ᱟᱢᱟᱜ ᱠᱟᱛᱷᱟ, ᱟᱢᱟᱜ ᱫᱩᱠ, ᱟᱢᱟᱜ ᱢᱩᱥᱠᱤᱞ ᱵᱟᱭ ᱟᱸᱡᱚᱢ ᱠᱟᱜᱼᱟ᱾ ᱟᱢᱟᱜ ᱛᱤᱱᱟᱹᱜ ᱢᱩᱥᱠᱤᱞ ᱠᱟᱱ, ᱛᱤᱱᱟᱹᱜ ᱫᱩᱠ ᱠᱟᱱ, ᱚᱱᱟ ᱢᱟ ᱟᱸᱡᱚᱢ ᱜᱮ ᱵᱟᱭ ᱟᱸᱡᱚᱢ ᱠᱟᱜᱼᱟ᱾ ᱛᱚᱵᱮ ᱪᱤᱠᱟᱛᱮ ᱩᱱᱤ ᱵᱟᱰᱟᱭ ᱫᱟᱲᱮᱭᱟᱜᱼᱟ ᱡᱮ ᱠᱤ ᱛᱤᱦᱤᱧ ᱟᱢᱟᱜ ᱡᱤᱭᱚᱱ ᱨᱮ ᱫᱩᱠ ᱟᱨ ᱢᱩᱥᱠᱤᱞ ᱢᱮᱱᱟᱜᱼᱟ? ᱟᱨ ᱩᱱᱤᱭᱟᱜ ᱡᱟᱸᱜᱟ ᱢᱮᱱᱟᱜᱼᱟ, ᱢᱮᱱᱠᱷᱟᱱ ᱟᱢ ᱴᱷᱮᱡ ᱢᱤᱫ ᱠᱟᱫᱟᱢ ᱦᱚᱸ ᱵᱟᱭ ᱛᱟᱲᱟᱢ ᱦᱮᱡ ᱫᱟᱲᱮᱭᱟᱜᱼᱟ, ᱵᱟᱭ ᱦᱤᱡᱩᱜᱼᱟ, ᱟᱢ ᱥᱩᱨ ᱨᱮ ᱵᱟᱭ ᱦᱤᱡᱩᱜᱼᱟ᱾ ᱛᱚᱵᱮ ᱱᱚᱝᱠᱟ ᱞᱮᱠᱟ ᱧᱮᱞ ᱦᱩᱭ ᱞᱮᱱᱠᱷᱟᱡ, ᱟᱢᱟᱜ ᱡᱤᱭᱚᱱ ᱨᱮ ᱚᱠᱟ ᱫᱚ ᱯᱩᱨᱟᱹ ᱩᱱᱤ ᱨᱮᱢ ᱟᱸᱥ ᱠᱟᱱ, ᱥᱮ ᱩᱱᱤ ᱤᱧᱮ ᱵᱟᱧᱪᱟᱣᱤᱧᱟ, ᱤᱧᱟᱹᱜ ᱡᱤᱭᱚᱱ ᱨᱮ ᱥᱩᱞᱩᱠ ᱮ ᱟᱹᱜᱩᱭᱟ, ᱜᱷᱟᱨᱚᱸᱡᱽ ᱨᱮ ᱱᱚᱜᱼᱚᱭ ᱛᱤᱦᱤᱧ ᱱᱚᱣᱟ ᱢᱩᱥᱠᱤᱞ ᱢᱮᱱᱟᱜᱼᱟ, ᱱᱚᱣᱟ ᱠᱚ ᱠᱷᱚᱡ ᱵᱟᱧᱪᱟᱣᱤᱧᱟ, ᱵᱟᱝ ᱦᱩᱭ ᱫᱟᱲᱮᱭᱟᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱯᱩᱥᱴᱟᱹᱣ ᱛᱮ ᱱᱚᱰᱮ ᱵᱟᱰᱟᱭᱚᱜ ᱠᱟᱱᱟ, ᱡᱚᱛᱚᱣᱟᱜ ᱩᱱᱤᱭᱟᱜ ᱦᱚᱲᱢᱚ ᱦᱟᱹᱴᱤᱧ ᱨᱮᱭᱟᱜ ᱛᱟᱦᱮᱱ ᱛᱩᱞᱩᱡ ᱩᱱᱤ ᱵᱟᱭ ᱪᱤᱠᱟ ᱫᱟᱲᱮᱭᱟᱜ ᱠᱟᱱᱟ᱾ ᱟᱫᱚ ᱚᱱᱟ ᱤᱭᱟᱹ ᱛᱮᱜᱮ ᱩᱱᱤ ᱥᱤᱥᱤᱨᱡᱟᱹᱣᱤᱡ ᱤᱥᱥᱚᱨ ᱵᱟᱵᱟ, ᱢᱮᱛᱟᱜ ᱢᱮ ᱯᱨᱚᱵᱷᱩ ᱡᱤᱥᱩ ᱢᱟᱹᱥᱤ, ᱢᱮᱛᱟᱜ ᱢᱮ ᱥᱚᱥᱛᱚᱨ ᱨᱮᱭᱟᱜ ᱠᱟᱛᱷᱟ ᱠᱚᱨᱮ ᱵᱤᱥᱣᱟᱹᱥ ᱠᱟᱛᱮ ᱛᱮᱦᱮᱧ ᱩᱱᱤ ᱥᱤᱥᱤᱨᱡᱟᱹᱣᱤᱡ ᱤᱥᱥᱚᱨ ᱵᱟᱵᱟ ᱜᱩᱱ ᱢᱟᱱᱟᱣ ᱰᱚᱵᱚᱜ ᱡᱚᱦᱟᱨᱟᱭ ᱦᱩᱭᱩᱜᱼᱟ᱾ ᱪᱮᱫᱟᱜ ᱛᱮ ᱩᱱᱤ ᱦᱚᱛᱮ ᱛᱮᱜᱮ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢᱮᱢ ᱦᱮᱡ ᱠᱟᱱᱟ, ᱜᱚᱜᱚᱣᱟᱜ ᱠᱩᱠᱷᱤ ᱨᱮ ᱟᱢᱮ ᱜᱟᱲᱦᱟᱣ ᱠᱮᱫ ᱢᱮᱭᱟ ᱟᱨ ᱟᱢᱮ ᱵᱮᱱᱟᱣ ᱠᱮᱫ ᱢᱮᱭᱟ, ᱢᱩᱴᱷᱟᱹᱱ ᱟᱢᱮ ᱮᱢᱟᱜ ᱢᱮᱭᱟ ᱟᱨ ᱱᱚᱣᱟ ᱫᱷᱟᱹᱨᱛᱤ ᱟᱢᱮᱢ ᱦᱮᱡ ᱮᱱᱟ᱾ ᱛᱮᱦᱮᱧ ᱩᱱᱤ ᱜᱮ ᱟᱹᱠᱤᱞ ᱟᱨ ᱵᱩᱫᱽᱫᱷᱤ ᱟᱨ ᱡᱚᱛᱚ ᱢᱩᱥᱠᱤᱞ ᱠᱷᱚᱱ ᱟᱢᱮ ᱵᱟᱧᱪᱟᱣ ᱮᱢᱮ ᱠᱟᱱᱟ᱾ ᱫᱤᱱᱟᱹᱢ ᱫᱤᱱ ᱱᱚᱜᱼᱚᱭ ᱢᱤᱫᱴᱮᱱ ᱦᱩᱫᱤᱥ ᱞᱟᱜᱟᱭ ᱢᱮ, ᱥᱟᱦᱮᱫ ᱮ ᱮᱢᱟᱢ ᱠᱟᱱᱟ, ᱟᱢᱮᱢ ᱪᱟᱥᱵᱟᱥ ᱫᱟ, ᱚᱱᱟᱨᱮ ᱡᱚᱛᱚ ᱵᱷᱚᱨ ᱟᱨ ᱥᱟᱹᱦᱟᱹᱭ ᱩᱱᱤ ᱮᱢᱚᱜ ᱠᱟᱱᱟ ᱟᱨ ᱟᱢᱟᱜ ᱜᱷᱟᱨᱚᱸᱡᱽ ᱟᱨ ᱟᱢᱟᱜ ᱡᱤᱭᱚᱱ ᱩᱱᱤᱭ ᱥᱟᱢᱵᱲᱟᱣ ᱫᱚᱦᱚ ᱠᱟᱜᱼᱟ᱾ ᱚᱱᱟ ᱤᱭᱟᱹᱛᱮ ᱛᱮᱦᱮᱧ ᱯᱩᱥᱴᱟᱹᱣ ᱛᱮᱵᱚᱱ ᱞᱟᱹᱭ ᱦᱚᱪᱚᱜ ᱠᱟᱱᱟ, ᱢᱩᱨᱛᱤ ᱫᱮᱣᱟ ᱥᱮᱣᱟ ᱠᱷᱚᱡ ᱫᱚ ᱟᱵᱚ ᱫᱚ ᱥᱟᱺᱜᱤᱧᱚᱜ ᱦᱩᱭᱩᱜᱼᱟ ᱟᱨ ᱩᱱᱤ ᱥᱟᱹᱨᱤ ᱤᱥᱥᱚᱨ ᱜᱩᱱ ᱢᱟᱱᱟᱣ ᱰᱚᱵᱚᱜ ᱡᱚᱦᱟᱨ ᱦᱩᱭᱩᱜᱼᱟ᱾ ᱟᱫᱚ ᱛᱤᱦᱤᱧ ᱡᱚᱛᱚ ᱵᱚᱭᱦᱟ ᱢᱤᱥᱨᱟ ᱠᱚ, ᱢᱟᱹᱥᱤᱦᱤ ᱵᱚᱭᱦᱟ ᱢᱤᱥᱨᱟ ᱠᱚ, ᱢᱟᱹᱥᱤᱦᱤ ᱡᱩᱣᱟᱹᱱ ᱵᱚᱭᱦᱟ ᱢᱤᱥᱨᱟ ᱠᱚ, ᱥᱮ ᱪᱮ ᱩᱱᱤ ᱱᱚᱠᱨᱤ ᱠᱟᱱ, ᱥᱮ ᱩᱱᱤ ᱯᱟᱲᱦᱟᱜ ᱠᱟᱱ, ᱥᱮ ᱡᱟᱦᱟᱸ ᱡᱟᱭᱜᱟ ᱨᱮᱜᱮ ᱚᱱᱠᱟ ᱮᱴᱟᱜ ᱡᱟᱹᱛ ᱨᱮᱱ ᱜᱟᱛᱮ ᱠᱚ ᱛᱩᱞᱩᱡ ᱠᱚ ᱛᱟᱦᱮᱱ ᱠᱟᱱ ᱠᱷᱟᱡ, ᱛᱚᱵᱮ ᱩᱱᱤ ᱫᱚ ᱥᱟᱦᱟᱲᱚᱜ ᱦᱩᱭᱩᱜ ᱛᱟᱭᱟ᱾ ᱟᱨ ᱜᱟᱛᱮ ᱫᱚ ᱜᱟᱛᱮᱜ ᱢᱮ, ᱴᱷᱤᱠ ᱜᱮᱭᱟ, ᱢᱮᱱᱠᱷᱟᱱ ᱩᱱᱤᱭᱟᱜ ᱟᱹᱭᱩᱨ ᱦᱚᱨᱛᱮ ᱟᱞᱚᱢ ᱪᱟᱞᱟᱜᱼᱟ᱾ ᱩᱱᱤ ᱪᱮᱫ ᱮ ᱪᱤᱠᱟᱭᱫᱟ, ᱚᱱᱠᱟ ᱟᱢ ᱟᱞᱚᱢ ᱪᱤᱠᱟᱭᱟ᱾ ᱟᱨ ᱚᱱᱠᱟ ᱞᱮᱠᱟᱛᱮ ᱟᱢᱟᱜ ᱡᱤᱭᱚᱱ ᱨᱮ ᱥᱟᱹᱨᱤ ᱥᱤᱥᱤᱨᱡᱟᱹᱣᱤᱡ ᱤᱥᱥᱚᱨ ᱚᱠᱚᱭ ᱢᱮᱱᱟᱭ, ᱩᱱᱤ ᱫᱚ ᱟᱢᱮ ᱵᱷᱚᱨ ᱢᱟ, ᱩᱱᱤ ᱫᱚ ᱟᱢᱮ ᱟᱹᱭᱩᱨ ᱢᱮᱭᱟ, ᱟᱨ ᱩᱱᱤ ᱫᱚ ᱟᱢᱟᱜ ᱡᱤᱭᱚᱱ ᱨᱮ ᱵᱚᱫᱚᱞᱮ ᱟᱹᱜᱩᱭᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱫᱮᱞᱟ ᱵᱚᱱ ᱠᱚᱭ ᱡᱚᱝᱟ᱾ ᱫᱟᱭᱟ ᱢᱟᱭᱟ ᱛᱮ ᱯᱮᱨᱮᱡ ᱠᱟᱱ ᱤᱥᱥᱚᱨ ᱵᱟᱵᱟ, ᱜᱩᱱ ᱢᱟᱱᱟᱣ ᱰᱚᱵᱚᱜ ᱡᱚᱦᱟᱨᱟᱢ ᱠᱟᱱᱟᱞᱮ᱾ ᱟᱢᱜᱮ ᱫᱟᱭᱟ ᱞᱮᱢ, ᱟᱢᱜᱮ ᱵᱷᱚᱨ ᱞᱮᱢ, ᱟᱨ ᱟᱢᱟᱜ ᱠᱟᱛᱷᱟ ᱠᱚ ᱡᱮᱢᱚᱱ ᱫᱤᱱᱟᱹᱢ ᱫᱤᱱ ᱢᱚᱡᱽ ᱛᱮᱞᱮ ᱵᱩᱡᱷᱟᱹᱣ ᱫᱟᱲᱮᱭᱟᱜ᱾ ᱱᱚᱜᱼᱚᱭ ᱢᱩᱨᱛᱤ ᱫᱮᱵᱟ ᱥᱮᱵᱟ ᱠᱷᱚᱡ ᱯᱨᱚᱵᱷᱩ ᱟᱢᱜᱮ ᱨᱩᱣᱟᱹᱲ ᱞᱮᱢ, ᱟᱨ ᱢᱤᱫᱴᱮᱱ ᱥᱟᱹᱨᱤ ᱦᱩᱫᱤᱥ, ᱥᱟᱹᱨᱤ ᱥᱤᱥᱤᱨᱡᱟᱹᱣᱤᱡ ᱟᱢ ᱞᱮ ᱯᱟᱸᱡᱟᱣ ᱠᱟᱜ ᱢᱮ, ᱟᱢ ᱜᱮᱞᱮ ᱜᱩᱱ ᱢᱟᱱᱟᱣ ᱰᱚᱵᱚᱜ ᱡᱚᱦᱟᱨᱟᱢ᱾ ᱢᱤᱢᱤᱫ ᱨᱚᱠᱚᱢᱟᱜ ᱵᱟᱹᱲᱤᱡ ᱦᱩᱫᱤᱥ ᱟᱨ ᱵᱟᱹᱲᱤᱡ ᱵᱟᱹᱲᱤᱡ ᱠᱟᱹᱢᱤ ᱠᱚ ᱠᱷᱚᱡ ᱟᱢ ᱥᱟᱦᱟᱲ ᱠᱟᱞᱮ ᱢᱮ, ᱟᱨ ᱟᱞᱮᱭᱟᱜ ᱜᱷᱟᱨᱚᱸᱡᱽ ᱨᱮ, ᱟᱞᱮᱭᱟᱜ ᱡᱤᱭᱚᱱ ᱨᱮ ᱟᱢ ᱫᱟᱭᱟᱜ ᱢᱮ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱮᱢᱚᱱ ᱟᱢ ᱜᱮᱞᱮ ᱥᱟᱨᱦᱟᱣ ᱢᱮ᱾ ᱟᱨ ᱤᱥᱥᱚᱨ ᱵᱟᱵᱟ, ᱱᱚᱣᱟ ᱵᱷᱤᱰᱤᱭᱳ ᱧᱮᱧᱮᱞ ᱠᱚ ᱢᱤᱢᱤᱫ ᱵᱚᱭᱦᱟ ᱢᱤᱥᱨᱟ ᱠᱚ ᱟᱢ ᱜᱮ ᱜᱚᱲᱚ ᱠᱚ ᱢᱮ, ᱟᱢ ᱜᱮ ᱵᱷᱚᱨ ᱠᱚ ᱢᱮ ᱟᱨ ᱫᱟᱭᱟᱣ ᱠᱚ ᱢᱮ᱾ ᱱᱩᱠᱩᱣᱟᱜ ᱡᱤᱭᱚᱱ ᱨᱮ ᱡᱟᱦᱟᱱᱟᱜ ᱢᱩᱥᱠᱤᱞ ᱢᱮᱱᱟᱜ ᱠᱷᱟᱡ, ᱟᱢ ᱜᱮ ᱯᱨᱚᱵᱷᱩ ᱚᱱᱟ ᱢᱩᱥᱠᱤᱞᱟᱜ ᱠᱚ ᱪᱟᱵᱟᱭ ᱢᱮ ᱟᱨ ᱥᱮᱨᱢᱟ ᱨᱟᱡᱽ ᱠᱷᱚᱡ ᱵᱷᱚᱨ ᱟᱨ ᱥᱟᱹᱦᱟᱹᱭ ᱮᱢᱟᱣ ᱠᱚ ᱢᱮ᱾ ᱟᱞᱮᱭᱟᱜ ᱱᱚᱣᱟ ᱠᱚᱭ ᱡᱚᱝ ᱟᱸᱡᱚᱢ ᱢᱮ, ᱠᱚᱭ ᱠᱮᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱵᱷᱤᱰᱤᱭᱳ ᱧᱮᱞ ᱠᱟᱛᱮ ᱟᱢ ᱯᱩᱥᱴᱟᱹᱣ ᱛᱮᱢ ᱵᱟᱰᱟᱭ ᱠᱟᱜᱼᱟ, ᱛᱮᱦᱮᱧ ᱫᱚ ᱟᱵᱚ ᱢᱟᱹᱥᱤᱦᱤ ᱵᱚᱭᱦᱟ ᱢᱤᱥᱨᱟ ᱠᱚᱫᱚ, ᱢᱟᱹᱥᱤᱦᱤ ᱵᱤᱥᱣᱟᱹᱥᱤ ᱵᱚᱭᱦᱟ ᱢᱤᱥᱨᱟ ᱠᱚᱫᱚ ᱛᱮᱦᱮᱧ ᱢᱩᱨᱛᱤ ᱵᱟᱝ ᱜᱩᱱ ᱢᱟᱱᱟᱣ ᱰᱚᱵᱚᱜ ᱡᱚᱦᱟᱨ ᱦᱩᱭᱩᱜᱼᱟ ᱥᱮ ᱵᱟᱝ ᱫᱮᱣᱟ ᱥᱮᱣᱟ ᱦᱩᱭᱩᱜᱼᱟ᱾ ᱱᱚᱣᱟ ᱵᱟᱵᱚᱛ ᱨᱮ ᱯᱩᱥᱴᱟᱹᱣ ᱛᱮ ᱥᱚᱥᱛᱚᱨ ᱛᱮᱦᱮᱧ ᱪᱮᱫ ᱮ ᱢᱮᱱ ᱠᱟᱜᱼᱟ, ᱚᱱᱟ ᱵᱟᱰᱟᱭ ᱠᱟᱜᱼᱟ᱾ ᱟᱫᱚ ᱟᱨᱦᱚᱸ ᱤᱥᱥᱚᱨᱟᱜ ᱠᱟᱛᱷᱟ ᱠᱚ ᱟᱢ ᱵᱟᱰᱟᱭ ᱥᱟᱱᱟᱭᱮᱫ ᱢᱮ ᱠᱷᱟᱡ, ᱢᱟ ᱱᱚᱣᱟ ᱟᱞᱮ ᱟᱞᱯᱷᱟ ᱟᱨ ᱳᱢᱮᱜᱟ ᱥᱚᱢᱵᱟᱫ ᱴᱤᱢ ᱥᱟᱵᱥᱠᱨᱟᱭᱤᱵ ᱢᱮ, ᱟᱨ ᱡᱮᱢᱚᱱ ᱫᱤᱱᱟᱹᱢ ᱫᱤᱱ ᱤᱥᱥᱚᱨᱟᱜ ᱠᱟᱛᱷᱟ ᱠᱚ ᱟᱢᱮᱢ ᱵᱟᱰᱟᱭ ᱟᱨ ᱟᱢᱟᱜ ᱡᱤᱭᱚᱱ ᱨᱮ ᱟᱭᱢᱟ ᱵᱚᱫᱚᱞ ᱦᱤᱡᱩᱜ, ᱡᱮᱢᱚᱱ ᱟᱢ ᱥᱩᱞᱩᱠ ᱛᱮᱢ ᱛᱟᱦᱮᱱ ᱟᱨ ᱡᱟᱭᱡᱩᱜᱽ ᱡᱤᱭᱚᱱ ᱨᱮᱭᱟᱜ ᱟᱸᱥ ᱡᱮᱢᱚᱱ ᱟᱢᱟᱜ ᱯᱩᱨᱟᱹᱜ᱾ ᱪᱮᱫᱟᱜ ᱛᱮ ᱡᱚᱛᱚ ᱠᱷᱚᱡ ᱢᱟᱨᱟᱝ ᱟᱸᱥ ᱫᱚ ᱟᱵᱚᱣᱟᱜ ᱫᱚ ᱚᱱᱟ ᱠᱟᱱ ᱜᱮᱭᱟ᱾ ᱟᱫᱚ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱟᱵᱚᱱ ᱟᱨ ᱢᱤᱫᱴᱮᱡ ᱵᱷᱤᱰᱤᱭᱳ ᱨᱮ, ᱟᱨ ᱵᱚᱱ ᱜᱟᱯᱟᱞ ᱢᱟᱨᱟᱜᱼᱟ ᱤᱥᱥᱚᱨᱟᱜ ᱫᱩᱞᱟᱹᱲ ᱨᱮᱭᱟᱜ, ᱟᱨ ᱤᱥᱥᱚᱨ ᱫᱚ ᱪᱮᱫ ᱞᱮᱠᱟᱭ ᱵᱷᱚᱨ ᱟᱨ ᱮ ᱥᱟᱹᱦᱟᱹᱭ ᱵᱚᱱᱟ᱾ ᱛᱚ ᱛᱚᱵᱮ ᱟᱯᱮ ᱡᱚᱛᱚ ᱠᱚ ᱠᱚᱭ ᱡᱚᱝ ᱨᱮ ᱡᱟᱢᱟᱲ ᱠᱟᱱ ᱛᱟᱦᱮᱱ ᱛᱟᱵᱚᱱ ᱯᱮ᱾ ᱤᱧ ᱟᱨ ᱤᱧᱟᱹᱜ ᱴᱤᱢ ᱥᱮᱫ ᱠᱷᱚᱱ ᱟᱯᱮ ᱡᱚᱛᱚ ᱠᱚ ᱟᱨ ᱢᱤᱫ ᱫᱚᱢ ᱡᱤᱥᱩ᱾